ᱜᱳᱭᱮᱱᱫᱟ ᱢᱤᱦᱩᱞ ᱵᱤᱨ ᱛᱮ ᱫᱟᱬᱟᱱᱮ ᱚᱰᱚᱝ ᱞᱮᱱᱟᱭ᱾ ᱫᱟᱬᱟᱱ ᱚᱠᱛᱚ ᱵᱤᱨ ᱵᱷᱤᱛᱤᱨ ᱨᱮ ᱟᱹᱰᱤ ᱢᱟᱨᱮ ᱢᱤᱫᱴᱟᱝ ᱚᱲᱟᱜ ᱮ ᱧᱟᱢ ᱠᱮᱫᱟᱭ᱾ ᱜᱳᱭᱮᱱᱫᱟ ᱢᱤᱦᱩᱞ ᱚᱱᱟ ᱚᱲᱟᱜ ᱵᱷᱤᱛᱤᱨ ᱛᱮ ᱵᱚᱞᱚ ᱪᱟᱞᱟᱣ ᱮᱱᱟᱭ᱾ ᱠᱤᱪᱷᱩ ᱥᱟᱺᱜᱤᱧ ᱵᱚᱞᱚ ᱠᱟᱛᱮ ᱦᱟᱱᱛᱮ ᱱᱟᱛᱮ ᱠᱚᱭᱚᱜ ᱵᱟᱲᱟ ᱠᱮᱫᱟᱭ᱾ ᱠᱤᱪᱷᱩ ᱠᱷᱚᱱ ᱯᱚᱨᱮ ᱯᱮᱭᱟ ᱫᱩᱣᱟᱹᱨ ᱮ ᱫᱤᱥᱟᱹ ᱧᱟᱢ ᱠᱮᱫᱟᱭ᱾ ᱢᱤᱫᱴᱟᱝ ᱫᱩᱣᱟᱹᱨ ᱨᱮ ᱟᱹᱰᱤ ᱦᱟᱭ ᱴᱮᱢᱯᱟᱨᱮᱪᱟᱨ ᱛᱮ ᱞᱚᱞᱚ ᱵᱩᱡᱷᱟᱹᱜ ᱠᱟᱱᱟ, ᱟᱨ ᱢᱤᱫᱴᱟᱝ ᱫᱩᱣᱟᱹᱨ ᱨᱮ ᱠᱩᱧ ᱫᱟᱜ ᱢᱮᱱᱟᱜᱼᱟ, ᱟᱨ ᱢᱤᱫᱴᱟᱝ ᱫᱩᱣᱟᱹᱨ ᱨᱮ ᱦᱟᱭ ᱵᱷᱳᱞᱴᱮᱡᱽ ᱠᱟᱨᱮᱱᱴ ᱢᱮᱱᱟᱜᱼᱟ᱾ ᱟᱯᱮ ᱠᱤ ᱱᱚᱣᱟ ᱠᱚ ᱡᱚᱛᱚ ᱫᱤᱥᱟᱹ ᱠᱟᱛᱮ ᱯᱮ ᱞᱟᱹᱭ ᱫᱟᱲᱮᱭᱟᱜᱼᱟ, ᱜᱳᱭᱮᱱᱫᱟ ᱢᱤᱦᱩᱞ ᱪᱟᱞᱟᱜ ᱞᱟᱹᱜᱤᱫ ᱚᱠᱟ ᱫᱩᱣᱟᱹᱨ ᱮ ᱵᱟᱪᱷᱟᱣᱟᱭ? 1 ᱱᱚᱢᱵᱚᱨ ᱨᱮᱱᱟᱜ, ᱥᱮ 2 ᱱᱚᱢᱵᱚᱨ ᱨᱮᱱᱟᱜ, ᱥᱮ 3 ᱱᱚᱢᱵᱚᱨ ᱨᱮᱱᱟᱜ? ᱜᱳᱭᱮᱱᱫᱟ ᱢᱤᱦᱩᱞ ᱱᱚᱣᱟ 3 ᱱᱚᱢᱵᱚᱨ ᱨᱮᱱᱟᱜ ᱠᱟᱨᱮᱱᱴ ᱫᱩᱣᱟᱹᱨ ᱮ ᱵᱟᱪᱷᱟᱣᱟᱭ, ᱪᱮᱫᱟᱜ ᱥᱮ ᱵᱟᱝᱢᱟ ᱟᱡ ᱨᱟᱵᱟᱨ ᱨᱮᱱᱟᱜ ᱵᱩᱴ ᱮ ᱦᱚᱨᱚᱜ ᱟᱹᱜᱩ ᱟᱠᱟᱫᱟᱭ᱾ ᱟᱨ ᱟᱵᱚ ᱵᱚᱱ ᱵᱟᱲᱟᱭᱟ ᱨᱟᱵᱟᱨ ᱨᱮᱱᱟᱜ ᱵᱩᱴ ᱨᱮᱫᱚ ᱠᱟᱨᱮᱱᱴ ᱫᱚ ᱵᱟᱭ ᱥᱟᱵ ᱦᱚᱫ ᱜᱮᱭᱟᱭ᱾ ᱜᱳᱭᱮᱱᱫᱟ ᱢᱤᱦᱩᱞ ᱢᱤᱫ ᱫᱤᱱ ᱞᱟᱹᱜᱤᱫ ᱪᱷᱩᱴᱤ ᱦᱟᱛᱟᱣ ᱨᱮᱱᱟᱜ ᱥᱤᱫᱽᱫᱷᱟᱱᱛᱚ ᱦᱟᱛᱟᱣ ᱠᱮᱫᱟᱭ᱾ ᱟᱨᱮ ᱢᱚᱱᱮ ᱠᱮᱫᱟᱭ ᱚᱱᱟ ᱪᱷᱩᱴᱤ ᱨᱮ ᱱᱟᱹᱭ ᱫᱟᱬᱟᱱᱮ ᱪᱟᱞᱟᱜᱼᱟᱭ᱾ ᱚᱱᱟ ᱠᱷᱟᱹᱛᱤᱨ ᱚᱱᱞᱟᱭᱤᱱ ᱛᱮ ᱚᱱᱟ ᱱᱟᱹᱭ ᱠᱚᱨᱮᱱᱟᱜ ᱯᱷᱳᱴᱳᱭ ᱥᱟᱨᱪ ᱮᱫᱟᱭ᱾ ᱠᱤᱪᱷᱩ ᱠᱷᱚᱱ ᱯᱚᱨ ᱧᱮᱞ ᱧᱮᱞ ᱛᱮ ᱢᱤᱫᱴᱟᱝ ᱯᱷᱳᱴᱳᱭ ᱧᱟᱢ ᱠᱮᱫᱟᱭ᱾ ᱟᱯᱮ ᱠᱤ ᱱᱚᱣᱟ ᱯᱷᱳᱴᱳ ᱫᱤᱥᱟᱹ ᱠᱟᱛᱮ ᱯᱮ ᱞᱟᱹᱭ ᱫᱟᱲᱮᱭᱟᱜᱼᱟ ᱱᱚᱣᱟ ᱨᱤᱭᱮᱞ ᱠᱟᱱᱟ ᱥᱮ ᱯᱷᱮᱠ ᱠᱟᱱᱟ? ᱱᱚᱣᱟ ᱯᱷᱳᱴᱳ ᱫᱚ ᱯᱷᱮᱠ ᱠᱟᱱᱟ, ᱪᱮᱫᱟᱜ ᱥᱮ ᱵᱟᱝᱢᱟ ᱱᱟᱹᱭ ᱨᱮᱱᱟᱜ ᱚᱠᱟ ᱡᱟᱦᱟᱡᱽ ᱢᱮᱱᱟᱜᱼᱟ, ᱚᱱᱟ ᱨᱮᱱᱟᱜ ᱯᱚᱛᱟᱠᱟ ᱮᱴᱟᱜ ᱥᱮᱱ ᱚᱴᱟᱝᱚᱜ ᱠᱟᱱᱟ, ᱟᱨ ᱚᱠᱟ ᱚᱛ ᱨᱮ ᱢᱮᱱᱟᱜᱼᱟ ᱯᱚᱛᱟᱠᱟ ᱟᱨ ᱫᱟᱨᱮ ᱢᱮᱱᱟᱜᱼᱟ, ᱚᱱᱟ ᱦᱚᱭ ᱛᱮ ᱮᱴᱟᱜ ᱥᱮᱱ ᱚᱴᱟᱝᱚᱜ ᱠᱟᱱᱟ᱾ ᱚᱱᱟ ᱠᱷᱟᱹᱛᱤᱨ ᱱᱚᱰᱮ ᱜᱮᱵᱚᱱ ᱵᱟᱲᱟᱭ ᱧᱟᱢᱟ ᱱᱚᱣᱟ ᱫᱚ ᱯᱷᱮᱠ ᱠᱟᱱᱟ᱾ ᱜᱳᱭᱮᱱᱫᱟ ᱢᱤᱦᱩᱞ ᱢᱤᱫᱴᱟᱝ ᱦᱚᱛᱛᱟ ᱨᱮᱱᱟᱜ ᱠᱷᱚᱵᱚᱨᱮ ᱧᱟᱢ ᱟᱠᱟᱫᱟᱭ ᱟᱨ ᱩᱱᱤ ᱜᱟᱹᱰᱤ ᱛᱮ ᱚᱱᱛᱮ ᱜᱮ ᱪᱟᱞᱟᱜ ᱠᱟᱱᱟᱭ᱾ ᱥᱮᱴᱮᱨ ᱠᱟᱛᱮ ᱜᱚᱴᱟ ᱚᱲᱟᱜ ᱮ ᱠᱚᱭᱚᱜ ᱵᱟᱲᱟ ᱠᱮᱫᱟᱭ᱾ ᱠᱤᱪᱷᱩ ᱠᱷᱚᱱ ᱯᱚᱨ ᱢᱤᱫᱴᱮᱱ ᱠᱞᱩᱭ ᱧᱟᱢ ᱠᱮᱫᱟᱭ᱾ ᱛᱟᱨᱯᱚᱨᱮ ᱜᱳᱭᱮᱱᱫᱟ ᱢᱤᱦᱩᱞ ᱵᱟᱨ ᱦᱚᱲᱮ ᱥᱚᱱᱫᱮᱦᱚ ᱠᱮᱫ ᱠᱤᱱᱟᱭ᱾ ᱟᱯᱮ ᱠᱤ ᱡᱷᱚᱛᱚ ᱱᱚᱣᱟ ᱠᱞᱩ ᱫᱤᱥᱟᱹ ᱠᱟᱛᱮ ᱯᱮ ᱞᱟᱹᱭ ᱫᱟᱲᱮᱭᱟᱜᱼᱟ ᱱᱩᱠᱤᱱ ᱵᱟᱨ ᱦᱚᱲ ᱢᱚᱫᱽᱫᱷᱮ ᱨᱮ ᱠᱤᱞᱟᱨ ᱫᱚ ᱚᱠᱚᱭ ᱠᱟᱱᱟᱭ? ᱡᱚᱱ ᱥᱮ ᱵᱤᱞ? ᱱᱩᱠᱤᱱ ᱵᱟᱨ ᱦᱚᱲ ᱢᱚᱫᱽᱫᱷᱮ ᱨᱮ ᱠᱤᱞᱟᱨ ᱫᱚ ᱦᱩᱭᱩᱜ ᱠᱟᱱᱟᱭ ᱵᱤᱞ᱾ ᱪᱮᱫᱟᱜ ᱥᱮ ᱵᱟᱝᱢᱟ ᱟᱵᱚ ᱱᱤᱭᱟᱹ ᱞᱟᱦᱟᱨᱮ ᱡᱟᱦᱟᱸ ᱠᱞᱩ ᱵᱚ ᱧᱮᱞ ᱠᱮᱫᱟ, ᱚᱱᱟ ᱟᱭᱱᱟ ᱥᱟᱢᱟᱝ ᱨᱮ ᱡᱩᱫᱤ ᱵᱚ ᱥᱟᱵᱟ, ᱛᱟᱦᱚᱞᱮ ᱫᱚ 8 ᱫᱚ B ᱞᱮᱠᱟ ᱧᱮᱞᱚᱜ ᱠᱟᱱᱟ, 1 ᱫᱚ I ᱞᱮᱠᱟ ᱧᱮᱞᱚᱜ ᱠᱟᱱᱟ, ᱟᱨ 77 ᱫᱚ L ᱞᱮᱠᱟ ᱧᱮᱞᱚᱜ ᱠᱟᱱᱟ᱾ ᱚᱱᱟ ᱠᱷᱟᱹᱛᱤᱨ ᱱᱚᱣᱟ ᱠᱤᱞᱟᱨ ᱫᱚ ᱵᱤᱞ ᱠᱟᱱᱟᱭ᱾ ᱱᱩᱭ ᱦᱚᱲᱟᱜ ᱧᱩᱛᱩᱢ ᱫᱚ ᱦᱩᱭᱩᱜ ᱠᱟᱱᱟ ᱰᱮᱢᱚᱱ, ᱟᱨ ᱱᱩᱭᱤᱡ ᱵᱟᱹᱦᱩ ᱥᱮᱛᱟᱜ ᱠᱷᱚᱱᱮ ᱟᱫ ᱟᱠᱟᱱᱟ᱾ ᱰᱮᱢᱚᱱ ᱛᱷᱟᱱᱟ ᱨᱮ ᱪᱟᱞᱟᱣ ᱠᱟᱛᱮ ᱠᱮᱥ ᱠᱮᱫᱟᱭ ᱡᱮ ᱟᱡ ᱵᱟᱹᱦᱩ ᱛᱮᱦᱮᱧ ᱠᱷᱚᱱᱮ ᱟᱫ ᱟᱠᱟᱱᱟᱭ ᱢᱮᱱᱛᱮ᱾ ᱚᱱᱟ ᱞᱟᱦᱟ ᱠᱷᱚᱱ ᱜᱚᱭᱮᱱᱫᱟ ᱢᱮᱦᱩᱞ ᱟᱨ ᱵᱟᱨᱭᱟ ᱠᱩᱲᱤ ᱦᱚᱯᱚᱱ ᱟᱫ ᱨᱮᱱᱟᱜ ᱠᱮᱥ ᱨᱮᱜᱮ ᱠᱟᱹᱢᱤ ᱠᱟᱱ ᱛᱟᱦᱮᱱᱮ᱾ ᱠᱚᱭᱮᱠ ᱢᱟᱥ ᱯᱚᱨ ᱜᱚᱭᱮᱱᱫᱟ ᱢᱮᱦᱩᱞ ᱩᱱᱤ ᱠᱤᱰᱱᱟᱯᱟᱨ ᱥᱟᱵ ᱞᱟᱹᱜᱤᱫ ᱮ ᱥᱚᱠᱠᱷᱚᱢ ᱮᱱᱟ᱾ ᱛᱟᱨᱯᱚᱨᱮ ᱜᱚᱭᱮᱱᱫᱟ ᱢᱮᱦᱩᱞ ᱰᱮᱢᱚᱱ ᱠᱚ ᱞᱟᱹᱭ ᱟᱫᱮᱭᱟ, "ᱟᱢ ᱵᱟᱹᱦᱩ ᱞᱮ ᱯᱟᱸᱡᱟ ᱧᱟᱢ ᱟᱠᱟᱫᱮᱭᱟ ᱟᱨ ᱩᱱᱤ ᱫᱚ ᱚᱱᱟ ᱜᱚᱫᱟᱢ ᱨᱮ ᱢᱮᱱᱟᱭᱟ᱾" ᱠᱤᱪᱷᱩ ᱠᱷᱚᱱ ᱯᱚᱨ ᱰᱮᱢᱚᱱ ᱚᱱᱟ ᱜᱚᱫᱟᱢ ᱛᱮ ᱪᱟᱞᱟᱣ ᱮᱱᱟᱭ᱾ ᱪᱟᱞᱟᱣ ᱠᱟᱛᱮ ᱧᱮᱞ ᱠᱮᱫᱟᱭ ᱟᱡ ᱵᱟᱹᱦᱩ ᱞᱮᱠᱟᱜᱮ ᱯᱮ ᱦᱚᱲ ᱠᱚ ᱛᱚᱞ ᱟᱠᱟᱫ ᱠᱚᱣᱟ᱾ ᱱᱤᱛᱚᱜ ᱟᱯᱮ ᱱᱚᱣᱟ ᱫᱤᱥᱟᱹ ᱠᱟᱛᱮ ᱞᱟᱹᱭ ᱦᱩᱭᱩᱜ ᱛᱟᱯᱮᱭᱟ, ᱰᱮᱢᱚᱱ ᱫᱚ ᱟᱡ ᱵᱟᱹᱦᱩ ᱪᱤᱠᱟᱹᱛᱮ ᱧᱮᱞ ᱴᱷᱤᱠᱟᱹᱭᱮᱭᱟᱭ? ᱰᱮᱢᱚᱱᱤᱡ ᱵᱟᱹᱦᱩ ᱫᱚ ᱱᱩᱭ ᱛᱟᱞᱟ ᱨᱤᱱᱤᱡ ᱠᱟᱱᱟᱭ, ᱪᱮᱫᱟᱜ ᱥᱮ ᱵᱟᱝᱢᱟ ᱯᱩᱭᱞᱩ ᱨᱮ ᱡᱚᱠᱷᱚᱱ ᱰᱮᱢᱚᱱ ᱵᱚ ᱧᱮᱞᱮᱭᱟ, ᱚᱱᱟ ᱯᱷᱳᱴᱳ ᱧᱮᱞᱛᱮ ᱨᱟᱜᱮᱫ ᱛᱟᱦᱮᱱᱟᱭ ᱟᱨ ᱚᱱᱟ ᱯᱷᱳᱴᱳ ᱨᱮ ᱟᱡ ᱵᱟᱹᱦᱩᱣᱟᱜ ᱡᱚᱱᱢᱚᱜᱚᱛᱚ ᱫᱟᱜᱽ ᱚᱱᱟ ᱠᱚᱲᱟᱢ ᱨᱮ ᱢᱮᱱᱟᱜᱼᱟ᱾ ᱚᱱᱟ ᱠᱷᱟᱹᱛᱤᱨ ᱰᱮᱢᱚᱱ ᱫᱚ ᱚᱱᱟ ᱫᱟᱜᱽ ᱧᱮᱞ ᱛᱮᱜᱮ ᱟᱡ ᱵᱟᱹᱦᱩ ᱫᱚᱭ ᱴᱷᱤᱠᱟᱹ ᱧᱟᱢᱮᱭᱟᱭ᱾ ᱥᱠᱩᱞ ᱨᱮ ᱱᱩᱭ ᱢᱮᱰᱟᱢ ᱛᱟᱭᱱᱚᱢ ᱠᱷᱚᱱ ᱠᱟᱜᱚᱡᱽ ᱨᱮᱱᱟᱜ ᱮᱨᱳᱯᱞᱮᱱ ᱛᱮ ᱵᱚᱦᱚᱜ ᱨᱮᱠᱚ ᱪᱟᱯᱟᱫ ᱠᱮᱫᱮᱭᱟ᱾ ᱢᱮᱰᱟᱢ ᱟᱹᱰᱤ ᱡᱳᱨᱮ ᱨᱟᱹᱜᱤᱭᱮᱱᱟᱭ᱾ ᱜᱤᱫᱽᱨᱟᱹ ᱠᱚᱭ ᱠᱩᱞᱤ ᱠᱮᱫ ᱠᱚᱣᱟᱭ, "ᱱᱚᱣᱟ ᱵᱚᱫᱢᱟᱥ ᱠᱟᱹᱢᱤ ᱫᱚ ᱚᱠᱚᱭ ᱯᱮ ᱠᱚᱨᱟᱣ ᱟᱠᱟᱫᱟ?" ᱚᱠᱚᱭ ᱜᱤᱫᱽᱨᱟᱹ ᱦᱚᱸ ᱵᱟᱝ ᱠᱚ ᱯᱟᱹᱛᱭᱟᱹᱣ ᱞᱮᱱᱟ᱾ ᱟᱯᱮ ᱠᱤ ᱱᱩᱠᱩ ᱜᱤᱫᱽᱨᱟᱹ ᱠᱚ ᱫᱤᱥᱟᱹ ᱠᱟᱛᱮ ᱯᱮ ᱞᱟᱹᱭ ᱫᱟᱲᱮᱭᱟᱜᱼᱟ, ᱱᱩᱠᱩ ᱜᱤᱫᱽᱨᱟᱹ ᱠᱚ ᱢᱚᱫᱽᱫᱷᱮ ᱨᱮ ᱚᱠᱚᱭ ᱫᱚ ᱠᱟᱜᱚᱡᱽ ᱨᱮᱱᱟᱜ ᱮᱨᱳᱯᱞᱮᱱ ᱮ ᱛᱮᱭᱟᱨ ᱟᱠᱟᱫ ᱛᱮ ᱢᱮᱰᱟᱢᱟᱜ ᱵᱚᱦᱚᱜ ᱨᱮ ᱪᱟᱯᱟᱫ ᱟᱠᱟᱫᱟᱭ? 1 ᱱᱚᱢᱵᱚᱨ ᱨᱤᱱᱤᱡ ᱥᱮ 2 ᱱᱚᱢᱵᱚᱨ ᱨᱤᱱᱤᱡ ᱥᱮ 3 ᱱᱚᱢᱵᱚᱨ ᱨᱤᱱᱤᱡ ᱥᱮ 4 ᱱᱚᱢᱵᱚᱨ ᱨᱤᱱᱤᱡ ᱥᱮ 5 ᱱᱚᱢᱵᱚᱨ ᱨᱤᱱᱤᱡ ᱥᱮ 6 ᱱᱚᱢᱵᱚᱨ ᱨᱤᱱᱤᱡ? ᱩᱱᱤ ᱢᱮᱰᱟᱢ ᱫᱚᱠᱚ ᱱᱩᱭ 4 ᱱᱚᱢᱵᱚᱨ ᱨᱤᱱᱤᱡ ᱜᱤᱫᱽᱨᱟᱹᱭ ᱪᱟᱯᱟᱫ ᱟᱠᱟᱫᱮᱭᱟ, ᱪᱮᱫᱟᱜ ᱥᱮ ᱵᱟᱝᱟ ᱚᱱᱟ ᱠᱟᱜᱚᱡᱽ ᱨᱮᱱᱟᱜ ᱮᱨᱳᱯᱞᱮᱱ ᱟᱨᱟᱜ ᱜᱮ ᱨᱚᱝ ᱛᱟᱦᱮᱸ ᱠᱟᱱᱟ, ᱟᱭᱟᱜ ᱵᱳᱭ ᱦᱚᱸ ᱟᱨᱟᱜ ᱨᱚᱝ ᱛᱟᱭ, ᱚᱱᱟ ᱠᱷᱟᱹᱛᱤᱨ ᱱᱩᱭ ᱜᱤᱫᱽᱨᱟᱹ ᱜᱮ ᱩᱱᱤ ᱢᱮᱰᱟᱢ ᱫᱚᱠᱚ ᱪᱟᱯᱟᱫ ᱟᱠᱟᱫᱮᱭᱟ᱾ ᱥᱟᱢᱟᱝ ᱠᱷᱚᱱ ᱢᱤᱫᱴᱮᱱ ᱜᱟᱹᱰᱤ ᱦᱤᱡᱩᱜ ᱠᱟᱱᱟ ᱟᱨ ᱚᱱᱟ ᱫᱚ ᱴᱟᱴᱠᱟ ᱜᱮ ᱛᱟᱹᱯᱤᱧ ᱮᱱᱟ᱾ ᱟᱯᱮ ᱱᱤᱛᱚᱜ ᱱᱚᱣᱟ ᱞᱟᱦᱟ ᱨᱮᱱᱟᱜ ᱜᱚᱡ ᱦᱚᱲᱢᱚ ᱧᱮᱞ ᱟᱛᱮᱫ ᱞᱟᱹᱭ ᱦᱩᱭᱩᱜ ᱛᱟᱯᱮᱭᱟ, ᱱᱚᱣᱟ ᱫᱚ ᱮᱠᱥᱤᱰᱮᱱᱴ ᱠᱟᱱᱟ ᱥᱮ ᱢᱟᱨᱰᱟᱨ ᱠᱟᱱᱟ? ᱱᱚᱣᱟ ᱫᱚ ᱮᱠᱥᱤᱰᱮᱱᱴ ᱠᱟᱱᱟ᱾ ᱡᱩᱫᱤ ᱢᱟᱨᱰᱟᱨ ᱦᱩᱭ ᱠᱚᱜᱼᱟ, ᱛᱟᱦᱞᱮ ᱯᱚᱠᱮᱴ ᱥᱩᱨ ᱠᱚᱨᱮ ᱫᱚ ᱪᱟᱵᱤ ᱠᱚᱫᱚ ᱵᱟᱝ ᱛᱟᱦᱮᱸ ᱠᱚᱜᱼᱟ ᱟᱨ ᱠᱟᱴᱟ ᱠᱚᱫᱚ ᱵᱟᱝ ᱵᱮᱱᱰᱮᱡᱽ ᱠᱚᱜᱼᱟ᱾ ᱯᱩᱞᱤᱥ ᱠᱷᱚᱵᱚᱨ ᱠᱚ ᱧᱟᱢ ᱠᱮᱫᱟ, ᱢᱤᱫᱴᱤᱡ ᱚᱯᱚᱨᱟᱫᱷᱤ ᱮᱨᱳᱯᱞᱮᱱ ᱛᱮ ᱫᱟᱹᱲ ᱨᱮᱱᱟᱜ ᱮ ᱪᱮᱥᱴᱟᱭᱮᱫᱟᱭ᱾ ᱚᱱᱟ ᱠᱷᱟᱹᱛᱤᱨ ᱜᱚᱭᱮᱱᱫᱟ ᱢᱮᱦᱩᱞ ᱟᱡ ᱨᱮᱱ ᱥᱴᱟᱯ ᱟᱹᱜᱩ ᱛᱟᱨᱟ ᱟᱠᱟᱫ ᱠᱚᱣᱟᱭ ᱮᱭᱟᱨᱯᱳᱨᱴ ᱛᱮ᱾ ᱟᱨᱦᱚᱸ ᱟᱸᱡᱚᱢᱮᱱᱟ, ᱩᱱᱤ ᱚᱯᱚᱨᱟᱫᱷᱤ ᱫᱚ ᱡᱟᱹᱞᱤ ᱯᱟᱥᱯᱳᱨᱴ ᱮ ᱛᱮᱭᱟᱨ ᱦᱚᱪᱚ ᱟᱠᱟᱫᱟᱭ᱾ ᱠᱤᱪᱷᱩ ᱠᱷᱚᱱ ᱯᱚᱨ ᱯᱩᱞᱤᱥ ᱱᱩᱠᱤᱱ ᱵᱟᱨ ᱦᱚᱲ ᱠᱚ ᱥᱚᱱᱫᱮᱦᱚ ᱠᱮᱫ ᱠᱤᱱᱟ᱾ ᱟᱯᱮ ᱠᱤ ᱱᱩᱠᱤᱱᱟᱜ ᱵᱟᱨᱭᱟ ᱯᱟᱥᱯᱳᱨᱴ ᱧᱮᱞ ᱟᱛᱮᱫ ᱯᱮ ᱞᱟᱹᱭ ᱫᱟᱲᱮᱭᱟᱜᱼᱟ, ᱱᱩᱠᱤᱱ ᱵᱟᱨ ᱦᱚᱲᱟᱜ ᱢᱚᱫᱽᱫᱷᱮ ᱨᱮ ᱚᱠᱚᱭᱟᱜ ᱯᱟᱥᱯᱳᱨᱴ ᱫᱚ ᱡᱟᱹᱞᱤ ᱠᱟᱱᱟ? A ᱨᱤᱱᱤᱡ ᱦᱚᱲᱟᱜ ᱥᱮ B ᱨᱤᱱᱤᱡ ᱦᱚᱲᱟᱜ? ᱱᱩᱠᱤᱱ ᱵᱟᱨ ᱦᱚᱲᱟᱜ ᱯᱟᱥᱯᱳᱨᱴ ᱢᱚᱫᱽᱫᱷᱮ ᱨᱮ ᱱᱩᱭ A number ᱦᱚᱲᱟᱜ ᱯᱟᱥᱯᱳᱨᱴ ᱡᱟᱹᱞᱤ ᱜᱮᱛᱟᱭᱟ᱾ ᱪᱮᱫᱟᱜ ᱥᱮ ᱵᱟᱝᱢᱟ ᱟᱭᱟᱜ ᱡᱩᱫᱤ ᱰᱮᱴ ᱚᱯᱷ ᱵᱟᱨᱛᱷ ᱡᱩᱫᱤ ᱵᱚᱱ ᱧᱮᱞ ᱛᱟᱭᱟ, ᱛᱟᱦᱞᱮ ᱮᱯᱨᱤᱞ ᱨᱮᱱᱟᱜ 31 ᱛᱟᱹᱨᱤᱠᱷ᱾ ᱠᱤᱱᱛᱩ ᱟᱵᱚ ᱵᱚᱱ ᱵᱟᱲᱟᱭᱟ, ᱮᱯᱨᱤᱞ ᱢᱟᱥ ᱨᱮᱢᱟ ᱠᱳᱱᱳ 31 ᱛᱟᱹᱨᱤᱠᱷ ᱢᱟ ᱵᱟᱝ ᱦᱤᱡᱩᱜᱼᱟ᱾ ᱚᱱᱟ ᱠᱷᱟᱹᱛᱤᱨ ᱱᱩᱭ A number ᱦᱚᱲᱟᱜ ᱜᱮ ᱯᱟᱥᱯᱳᱨᱴ ᱫᱚ ᱡᱟᱹᱞᱤ ᱜᱮᱛᱟᱭᱟ ᱟᱨ ᱱᱩᱭ ᱜᱮ ᱚᱯᱚᱨᱟᱫᱷᱤ ᱠᱟᱱᱟᱭ᱾ ᱡᱤᱢᱤ ᱜᱚᱭᱮᱱᱫᱟ ᱢᱮᱦᱩᱞ ᱴᱷᱮᱱ ᱦᱮᱡ ᱠᱟᱛᱮᱫ ᱮ ᱞᱟᱹᱭ ᱠᱮᱫᱟᱭ, "ᱥᱮᱨ, ᱟᱞᱮᱭᱤᱡ ᱢᱮᱰᱟᱢ ᱛᱮᱦᱮᱧ ᱚᱠᱚᱭ ᱪᱚᱠᱚ ᱠᱤᱰᱱᱟᱯ ᱟᱠᱟᱫᱮᱭᱟ᱾" ᱜᱚᱭᱮᱱᱫᱟ ᱢᱮᱦᱩᱞ ᱟᱸᱡᱚᱢ ᱠᱟᱛᱮᱫ ᱠᱟᱹᱡ ᱮ ᱪᱤᱱᱛᱟᱹ ᱠᱮᱫᱟᱭ᱾ ᱛᱟᱨᱯᱚᱨᱮ ᱜᱚᱭᱮᱱᱫᱟ ᱢᱮᱦᱩᱞ ᱡᱤᱢᱤ ᱥᱟᱶᱛᱮ ᱩᱱᱠᱩ ᱢᱮᱰᱟᱢ ᱛᱟᱠᱚ ᱚᱲᱟᱜ ᱥᱮᱱᱮ ᱪᱟᱞᱟᱣ ᱮᱱᱟᱭ᱾ ᱜᱚᱭᱮᱱᱫᱟ ᱢᱮᱦᱩᱞ ᱡᱤᱢᱤ ᱠᱚ ᱠᱩᱞᱤ ᱠᱮᱫᱮᱭᱟ, ᱢᱮᱰᱟᱢ ᱛᱟᱠᱚ ᱚᱲᱟᱜ ᱨᱮ ᱛᱤᱱᱟᱹᱜ ᱦᱚᱲ ᱢᱮᱱᱟᱜ ᱠᱚᱣᱟ? ᱡᱤᱢᱤ ᱞᱟᱹᱭ ᱠᱮᱫᱟᱭ, "ᱤᱧ ᱵᱟᱫ ᱛᱮ ᱟᱨᱦᱚᱸ ᱯᱮ ᱦᱚᱲ ᱢᱮᱱᱟᱜ ᱠᱚᱣᱟ᱾" ᱜᱚᱭᱮᱱᱫᱟ ᱢᱮᱦᱩᱞ ᱢᱤᱫᱴᱮᱱ ᱠᱟᱹᱲᱢᱤ ᱠᱩᱲᱤ ᱧᱟᱢ ᱠᱮᱫᱮᱭᱟᱭ᱾ ᱠᱟᱹᱲᱢᱤ ᱠᱩᱲᱤ ᱴᱷᱮᱱᱮ ᱪᱟᱞᱟᱣ ᱮᱱᱟᱭ᱾ ᱠᱟᱹᱲᱢᱤ ᱠᱩᱲᱤ ᱞᱟᱹᱭ ᱠᱮᱫᱟᱭ, "ᱥᱮᱨ, ᱤᱧ ᱢᱟ ᱪᱷᱩᱴᱤ ᱨᱤᱧ ᱛᱟᱦᱮᱸ ᱠᱟᱱᱟ ᱟᱨ ᱤᱧ ᱛᱮᱦᱮᱧ ᱜᱮ ᱠᱟᱹᱢᱤᱧ ᱡᱚᱭᱮᱱᱤᱝ ᱠᱟᱫᱟ, ᱟᱨ ᱤᱧ ᱫᱚ ᱱᱚᱣᱟ ᱠᱚ ᱵᱮᱯᱟᱨ ᱛᱮᱫᱚ ᱵᱟᱹᱧ ᱵᱟᱲᱟᱭᱟ᱾" ᱛᱟᱨᱯᱚᱨᱮ ᱜᱚᱭᱮᱱᱫᱟ ᱢᱮᱦᱩᱞᱮ ᱪᱟᱞᱟᱣ ᱮᱱᱟᱭ ᱵᱟᱜᱟᱱ ᱨᱮ ᱢᱤᱫᱴᱤᱡ ᱮ ᱢᱟᱹᱞᱤ ᱠᱟᱹᱢᱤ ᱠᱟᱱ ᱛᱟᱦᱮᱱᱟ ᱩᱱᱤ ᱴᱷᱮᱱ᱾ ᱢᱟᱹᱞᱤ ᱞᱟᱹᱭ ᱠᱮᱫᱟᱭ, "ᱥᱮᱨ, ᱤᱧ ᱫᱚᱧ ᱱᱤᱨᱫᱳᱥ ᱜᱮᱭᱟ ᱟᱨ ᱤᱧ ᱫᱚ ᱚᱲᱟᱜ ᱵᱷᱤᱛᱤᱨ ᱪᱟᱞᱟᱣ ᱨᱮᱱᱟᱜ ᱥᱚᱢᱚᱭ ᱜᱮ ᱵᱟᱹᱧ ᱧᱟᱢᱟ, ᱚᱱᱟ ᱠᱷᱟᱹᱛᱤᱨ ᱪᱮᱫ ᱨᱮ ᱪᱮᱫ ᱜᱷᱚᱴᱟᱣ ᱟᱠᱟᱱᱟ ᱤᱧ ᱫᱚ ᱵᱟᱹᱧ ᱵᱟᱲᱟᱭᱟ᱾" ᱛᱟᱨᱯᱚᱨᱮ ᱜᱚᱭᱮᱱᱫᱟ ᱢᱤᱦᱩᱞ ᱤᱥᱤᱱᱤᱡ ᱴᱷᱮᱱᱮ ᱪᱟᱞᱟᱣ ᱮᱱᱟᱭ᱾ ᱤᱥᱤᱱᱤᱡ ᱮ ᱞᱟᱹᱭ ᱠᱮᱫᱟᱭ, "ᱥᱮᱨ, ᱤᱧ ᱫᱚ ᱪᱮᱫ ᱦᱚᱸ ᱵᱟᱹᱧ ᱵᱟᱲᱟᱭᱟ ᱟᱨ ᱤᱧ ᱫᱚ ᱦᱚᱲ ᱥᱟᱞᱟᱜ ᱠᱷᱩᱵ ᱠᱚᱢᱤᱧ ᱨᱚᱲ ᱜᱮᱭᱟ᱾ ᱤᱧ ᱱᱚᱰᱮᱧ ᱦᱤᱡᱩᱜᱼᱟ, ᱫᱟᱠᱟ ᱩᱛᱩᱧ ᱤᱥᱤᱱ ᱦᱚᱴᱚ ᱠᱟᱜ ᱛᱮ ᱚᱲᱟᱜ ᱛᱮᱜᱮᱧ ᱨᱩᱣᱟᱹᱲ ᱪᱟᱞᱟᱜᱼᱟ᱾" ᱠᱤᱪᱷᱩ ᱠᱷᱚᱱ ᱯᱚᱨ ᱡᱤᱢᱤ ᱜᱚᱭᱮᱱᱫᱟ ᱴᱷᱮᱱ ᱦᱮᱡ ᱠᱟᱛᱮ ᱡᱤᱢᱤ ᱞᱟᱹᱭ ᱠᱮᱫᱟᱭ, "ᱥᱮᱨ, ᱢᱮᱰᱟᱢᱟᱜ ᱢᱤᱫᱴᱮᱱ ᱵᱷᱤᱰᱤᱭᱳ ᱠᱚ ᱯᱟᱴᱷᱟᱣ ᱟᱠᱟᱫᱤᱧᱟ᱾ ᱚᱱᱟᱨᱮ ᱢᱮᱰᱟᱢ ᱟᱹᱰᱤ ᱵᱤᱨᱚᱠᱛᱚ ᱢᱮᱱᱟᱭᱟ ᱟᱨ ᱩᱱᱤ ᱫᱚ ᱫᱟᱭᱟ ᱠᱟᱛᱮ ᱵᱟᱧᱪᱟᱣ ᱠᱟᱭ ᱢᱮ᱾" ᱛᱚ ᱜᱟᱛᱮ ᱠᱚ, ᱟᱯᱮ ᱠᱤ ᱱᱚᱣᱟ ᱡᱷᱚᱛᱚ ᱠᱞᱩ ᱠᱚ ᱧᱮᱞ ᱠᱟᱛᱮ ᱟᱯᱮ ᱠᱤ ᱯᱮ ᱞᱟᱹᱭ ᱫᱟᱲᱮᱭᱟᱜᱼᱟ ᱱᱩᱠᱩ ᱯᱩᱱ ᱦᱚᱲ ᱢᱚᱫᱽᱫᱷᱮ ᱨᱮ ᱚᱠᱚᱭ ᱫᱚ ᱮᱲᱮ ᱠᱟᱛᱷᱟᱭ ᱞᱟᱹᱭ ᱫᱟᱭ? ᱡᱤᱢᱤ ᱥᱮ ᱩᱱᱤ ᱠᱟᱹᱲᱢᱤ ᱠᱩᱲᱤ ᱥᱮ ᱫᱟᱠᱟ ᱤᱥᱤᱱᱤᱡ ᱥᱮ ᱩᱱᱤ ᱵᱟᱜᱟᱱ ᱨᱮ ᱠᱟᱹᱢᱤ ᱠᱟᱱ ᱛᱟᱦᱮᱱ ᱩᱱᱤ ᱢᱟᱹᱞᱤ? ᱱᱩᱠᱩ ᱢᱚᱫᱽᱫᱷᱮ ᱨᱮ ᱮᱲᱮ ᱠᱟᱛᱷᱟ ᱫᱚᱭ ᱞᱟᱹᱭ ᱫᱟᱭ ᱡᱤᱢᱤ᱾ ᱪᱮᱫᱟᱜ ᱥᱮ ᱵᱟᱝᱢᱟ ᱜᱚᱭᱮᱱᱫᱟ ᱢᱮᱦᱩᱞ ᱴᱷᱮᱱ ᱡᱚᱠᱷᱚᱱ ᱨᱤᱯᱳᱨᱴ ᱚᱞᱮ ᱪᱟᱞᱟᱜᱼᱟᱭ, ᱩᱱ ᱡᱚᱠᱷᱚᱡ ᱫᱚ 1 ᱢᱟᱨᱪ, ᱟᱨ ᱩᱱ ᱦᱤᱞᱳᱜ ᱮ ᱡᱤᱢᱤ ᱞᱟᱹᱭ ᱠᱮᱫᱟᱭ ᱡᱮ ᱟᱞᱮᱭᱤᱡ ᱢᱮᱰᱟᱢ ᱛᱮᱦᱮᱧ ᱠᱚ ᱠᱤᱰᱱᱟᱯ ᱟᱠᱟᱫᱮᱭᱟ᱾ ᱟᱨ ᱜᱚᱭᱮᱱᱫᱟ ᱢᱮᱦᱩᱞ ᱡᱚᱠᱷᱚᱱ ᱵᱷᱤᱰᱤᱭᱳ ᱠᱚ ᱩᱫᱩᱜ ᱟᱭᱟ, ᱚᱱᱟ ᱫᱚ 28 ᱯᱷᱮᱵᱽᱨᱩᱣᱟᱨᱤ ᱨᱮᱱᱟᱜ ᱠᱟᱱᱟ᱾ ᱛᱟᱨ ᱢᱟᱱᱮ ᱟᱠᱚᱭᱤᱡ ᱢᱮᱰᱟᱢ ᱵᱟᱨᱥᱤᱧ ᱠᱷᱚᱱᱮ ᱱᱤᱠᱷᱳᱡᱽ ᱜᱮᱭᱟᱭ᱾ ᱛᱟᱨ ᱢᱟᱱᱮ ᱱᱩᱭ ᱡᱤᱢᱤ ᱜᱮ ᱮᱲᱮ ᱠᱟᱛᱷᱟᱭ ᱞᱟᱹᱭ ᱫᱟᱭ ᱟᱨ ᱱᱩᱭ ᱜᱮ ᱠᱤᱰᱱᱟᱯ ᱨᱮᱫᱚ ᱥᱮᱞᱮᱫ ᱢᱮᱱᱟᱭᱟ᱾